ᱨᱮᱜᱮ ᱪᱟᱞᱟᱣ ᱠᱟᱱᱟ, ᱤᱧ ᱦᱚᱸ ᱥᱟᱶ ᱥᱟᱶ ᱛᱮᱧ ᱪᱟᱞᱟᱣ ᱠᱟᱱᱟ᱾ ᱤᱧ ᱥᱟᱶᱛᱮ ᱵᱟᱹᱧ ᱥᱮᱱ ᱞᱮᱱᱠᱷᱟᱱ ᱟᱡ ᱦᱚᱸ ᱵᱟᱭ ᱪᱟᱞᱟᱜᱼᱟ᱾ ᱱᱚᱜᱼᱚ ᱱᱚᱝᱠᱟ ᱵᱟᱝᱞᱟ, ᱵᱤᱦᱟᱨ, ᱩᱲᱤᱥᱥᱟ, ᱡᱷᱟᱲᱠᱷᱚᱸᱰ ᱜᱚᱴᱟ ᱜᱮᱞᱤᱧ ᱫᱟᱬᱟ ᱠᱟᱫᱟ, ᱮᱢᱚᱱᱠᱤ ᱟᱥᱟᱢ ᱫᱷᱟᱹᱵᱤᱡ ᱞᱤᱧ ᱪᱟᱞᱟᱣ ᱠᱟᱱᱟ ᱵᱟᱨ ᱯᱮ ᱫᱷᱟᱣ᱾ ᱱᱚᱜᱼᱚ ᱱᱚᱣᱟ ᱫᱤᱥᱚᱢ ᱥᱟᱸᱜᱷᱟᱨ ᱞᱟᱹᱜᱤᱫ ᱛᱮ, ᱫᱤᱥᱚᱢ ᱥᱟᱶᱛᱟ ᱵᱷᱟᱜᱮ ᱞᱟᱹᱜᱤᱫ ᱛᱮ, ᱥᱮ ᱫᱤᱥᱚᱢ ᱨᱮᱱ ᱢᱟᱹᱱᱢᱤ ᱪᱮᱫ ᱞᱮᱠᱟ ᱠᱚ ᱛᱟᱦᱮᱱᱟ, ᱥᱩᱠ ᱫᱩᱠ, ᱩᱱᱠᱩᱣᱟᱜ ᱠᱟᱹᱢᱤ ᱦᱚᱨᱟ ᱧᱮᱞ ᱠᱟᱛᱮ ᱪᱮᱫ ᱠᱚ ᱪᱤᱠᱟᱹ ᱦᱩᱭᱩᱜᱼᱟ, ᱚᱱᱟ ᱰᱟᱦᱟᱨ ᱛᱮ ᱛᱟᱲᱟᱢ ᱤᱫᱤ ᱞᱮᱫᱟᱭ᱾ ᱟᱨ ᱤᱧ ᱦᱚᱸ ᱚᱱᱟ ᱥᱟᱶ ᱥᱟᱶ ᱛᱮᱜᱮ᱾ ᱟᱫᱚ ᱱᱤᱛᱚᱜ ᱩᱱᱤ ᱦᱚᱲ ᱡᱮ ᱦᱤᱞᱳᱜ ᱪᱟᱞᱟᱜ ᱟᱭ ᱱᱟᱝ, ᱚᱱᱟ ᱞᱟᱦᱟ ᱦᱤᱞᱳᱜ ᱫᱤᱥᱚᱢ ᱦᱚᱲ ᱠᱚ ᱦᱮᱡ ᱞᱮᱱᱟ ᱱᱟᱝ, ᱚᱱᱟ ᱫᱚ 8 ᱛᱟᱹᱨᱤᱠᱷ ᱠᱚ ᱦᱮᱡ ᱞᱮᱱᱟ, 9 ᱛᱟᱹᱨᱤᱠᱷ ᱠᱚ ᱦᱮᱡ ᱞᱮᱱᱟ᱾ 8 ᱛᱟᱹᱨᱤᱠᱷ ᱠᱚ ᱦᱮᱡ ᱞᱮᱱᱟ, ᱟᱥᱟᱱᱥᱳᱞ ᱨᱮᱱ ᱩᱱᱠᱩ ᱧᱮᱯᱮᱞ ᱠᱚ ᱦᱮᱡ ᱞᱮᱱᱟ᱾ 9 ᱛᱟᱹᱨᱤᱠᱷ ᱠᱚ ᱦᱮᱡ ᱞᱮᱱᱟ ᱱᱟᱝ ᱡᱷᱟᱲᱠᱷᱚᱸᱰ ᱠᱷᱚᱱ 10-15 ᱡᱚᱱ᱾ ᱟᱫᱚ ᱚᱸᱰᱮ ᱜᱚᱞᱯᱷᱚ ᱠᱟᱫᱟᱞᱮ, 9 ᱛᱟᱹᱨᱤᱠᱷ, 10 ᱛᱟᱹᱨᱤᱠᱷ ᱦᱤᱞᱳᱜ ᱩᱱᱠᱩ ᱫᱚ, 10 ᱛᱟᱹᱨᱤᱠᱷ ᱦᱤᱞᱳᱜ ᱜᱚᱞᱯᱷᱚ ᱠᱟᱛᱮ ᱤᱧ ᱫᱚ ᱥᱟᱨᱟᱫᱤᱱ ᱚᱸᱰᱮ ᱜᱤᱧ ᱛᱟᱦᱮᱸ ᱠᱟᱱᱟ᱾ 10 ᱛᱟᱹᱨᱤᱠᱷ ᱫᱷᱟᱹᱵᱤᱡ ᱩᱱᱠᱩ ᱥᱟᱶ ᱞᱤᱧ ᱜᱚᱞᱯᱷᱚ ᱠᱟᱫᱟ, ᱵᱤᱠᱮᱞ 5ᱴᱟ ᱫᱷᱟᱹᱵᱤᱡ ᱤᱧ ᱚᱸᱰᱮ ᱠᱷᱚᱱ ᱦᱮᱡ ᱮᱱᱟᱹᱧ᱾ ᱟᱫᱚ ᱚᱸᱰᱮᱧ ᱢᱮᱛᱟᱭ ᱠᱟᱱᱟ, ᱢᱤᱫᱴᱮᱱ ᱠᱟᱹᱢᱤ ᱦᱮᱱᱟᱜ ᱟᱱᱟᱝ᱾ ᱠᱟᱹᱢᱤ ᱢᱟᱱᱮ ᱪᱮᱫ? ᱥᱟᱶᱛᱟ ᱞᱟᱹᱜᱤᱫ ᱛᱮ ᱡᱟᱦᱟᱸ ᱛᱤᱱᱟᱹᱜ ᱚᱞ ᱵᱮᱞ ᱟᱠᱟᱫᱟᱭ ᱯᱩᱛᱷᱤ ᱠᱚ, ᱚᱱᱟ ᱢᱤᱫᱴᱮᱱ ᱚᱞ ᱟᱠᱟᱫᱟᱭ, ᱚᱱᱟ ᱪᱷᱟᱯᱟ ᱨᱮᱱᱟᱜ ᱠᱟᱛᱷᱟ ᱛᱟᱦᱮᱸ ᱠᱟᱱ ᱛᱟᱹᱞᱤᱧᱟ᱾ ᱴᱷᱤᱠ 10 ᱛᱟᱹᱨᱤᱠᱷ ᱨᱮ ᱛᱟᱨᱟᱥᱤᱧ ᱵᱮᱲᱟ ᱚᱱᱟᱧ ᱜᱚᱞᱯᱷᱚ ᱠᱟᱫᱟ, ᱜᱚᱞᱯᱷᱚ ᱠᱟᱫᱟᱞᱤᱧ᱾ ᱟᱨ ᱟᱡ ᱫᱚ ᱵᱷᱟᱜᱮ ᱜᱮ ᱛᱟᱦᱮᱸ ᱠᱟᱱᱟᱭ, ᱞᱟᱹᱭᱫᱟᱭ, "ᱴᱷᱤᱠ ᱟᱪᱷᱮ, ᱛᱟᱦᱞᱮ 13-14 ᱛᱟᱹᱨᱤᱠᱷ ᱡᱷᱟᱲᱜᱨᱟᱢ ᱞᱟᱝ ᱪᱟᱞᱟᱜᱼᱟ, ᱚᱱᱟ ᱫᱚᱞᱟᱝ ᱪᱷᱟᱯᱟᱭ ᱜᱮᱭᱟ᱾" ᱱᱚᱜᱼᱚ ᱱᱟ ᱜᱟᱯᱟᱞᱢᱟᱨᱟᱣ ᱛᱟᱹᱞᱤᱧ᱾ ᱢᱮᱱᱠᱷᱟᱱ ᱫᱚ ᱤᱧ ᱫᱩᱧ ᱦᱤᱡᱩᱜ ᱢᱮᱛᱟᱭ ᱠᱟᱹᱱᱟᱹᱧ, ᱤᱧ ᱫᱚ 10 ᱛᱟᱹᱨᱤᱠᱷ, 11 ᱛᱟᱹᱨᱤᱠᱷ ᱫᱚ ᱵᱟᱹᱧ ᱦᱮᱡ ᱫᱟᱲᱮᱭᱟᱜᱼᱟ, ᱠᱟᱹᱴᱤᱡ ᱡᱷᱟᱲᱜᱨᱟᱢ ᱨᱮ ᱠᱟᱹᱢᱤ ᱦᱮᱱᱟᱜ ᱛᱤᱧᱟ᱾ ᱪᱮᱫᱟᱜ? ᱡᱷᱟᱲᱜᱨᱟᱢ ᱨᱮ ᱠᱟᱹᱢᱤ ᱨᱮᱱᱟᱜ ᱱᱚᱣᱟ ᱜᱮ ᱛᱟᱦᱮᱸ ᱠᱟᱱ ᱛᱤᱧᱟ ᱡᱮ ᱢᱤᱫᱴᱮᱱ ᱱᱚᱜᱼᱚᱭ ᱡᱮ ᱱᱤᱛᱚᱜ ᱟᱵᱚᱣᱟᱜ ᱪᱮᱛᱟᱱ ᱨᱮ ᱡᱟᱦᱟᱸ ᱪᱟᱞᱟᱜ ᱠᱟᱱ ᱫᱚ UCC ᱢᱮᱱᱛᱮ, ᱚᱱᱟ ᱨᱮᱱᱟᱜ ᱢᱤᱫᱴᱮᱱ ᱠᱚᱯᱤ ᱞᱚ ᱠᱚᱢᱤᱥᱚᱱᱟᱨ ᱨᱮ ᱠᱳᱞ ᱞᱟᱹᱜᱤᱫ ᱛᱮ ᱟᱫᱚᱧ ᱦᱤᱡᱩᱜᱼᱟ ᱢᱮᱱᱛᱮ᱾ ᱢᱮᱱᱠᱷᱟᱱ ᱡᱚᱠᱷᱚᱱ ᱥᱮᱛᱟᱜ ᱨᱮᱧ ᱟᱸᱡᱚᱢ ᱠᱮᱫᱟ ᱡᱮ ᱱᱚᱝᱠᱟ ᱜᱷᱚᱴᱚᱱᱟ ᱜᱷᱚᱴᱟᱣ ᱠᱟᱱᱟ, ᱚᱱᱟ ᱦᱚᱸ ᱵᱟᱹᱧ ᱵᱟᱲᱟᱭ ᱛᱟᱦᱮᱸᱫ ᱛᱮ, ᱡᱚᱠᱷᱚᱱᱤᱧ ᱥᱟᱯᱲᱟᱣ ᱠᱟᱱᱟ ᱦᱤᱡᱩᱜ ᱟᱹᱧ ᱡᱷᱟᱲᱜᱨᱟᱢ, ᱚᱱᱟ ᱚᱠᱛᱚ ᱨᱤᱧ ᱟᱸᱡᱚᱢ ᱠᱮᱫᱟ ᱱᱚᱜᱼᱚ ᱱᱚᱝᱠᱟᱱ ᱚᱵᱚᱥᱛᱷᱟ ᱦᱤᱡᱩᱜᱼᱟ᱾ ᱟᱫᱚ ᱤᱧᱟᱹᱜ ᱡᱤᱣᱤ ᱫᱚ ᱪᱮᱫ ᱞᱮᱠᱟ ᱦᱩᱭᱩᱜᱼᱟ, ᱵᱩᱡᱮᱫ ᱜᱮᱭᱟ ᱯᱮ᱾ ᱟᱫᱚ ᱚᱱᱟ ᱟᱸᱡᱚᱢ ᱠᱟᱛᱮ ᱤᱧ ᱦᱤᱞᱳᱜ ᱠᱷᱚᱱ ᱜᱤᱧ ᱪᱟᱞᱟᱣ ᱮᱱᱟ᱾ ᱟᱨ ᱱᱚᱜᱼᱚ ᱱᱚᱣᱟ ᱦᱩᱭᱱᱟ, ᱮᱵᱚᱝ ᱡᱟᱦᱟᱸᱭᱟᱜ ᱱᱤᱛᱚᱜ ᱵᱚᱱ ᱤᱭᱟᱹᱭ ᱫᱟ, ᱱᱩᱭ ᱫᱚ ᱛᱤᱥ ᱦᱚᱸ ᱟᱫᱚ ᱵᱟᱵᱚᱱ ᱧᱟᱢᱟ᱾ ᱮᱵᱚᱝ ᱱᱩᱭ ᱡᱟᱦᱟᱸ ᱰᱟᱦᱟᱨ ᱨᱮ ᱩᱫᱩᱜ ᱟᱠᱟᱫ ᱵᱚᱱᱟᱭ, ᱱᱚᱣᱟ ᱛᱮᱜᱮ ᱟᱵᱚ ᱛᱟᱲᱟᱢ ᱞᱮᱠᱷᱟᱱ ᱫᱚ, ᱡᱩᱫᱤ ᱵᱚᱱ ᱛᱟᱲᱟᱢᱟ, ᱛᱟᱦᱚᱞᱮ ᱟᱵᱚ ᱵᱚᱱ ᱵᱟᱧᱪᱟᱜᱼᱟ, ᱵᱟᱝᱠᱷᱟᱱ ᱫᱚ ᱪᱷᱤᱛᱤᱨ ᱵᱤᱛᱤᱨ ᱪᱟᱵᱟᱜ ᱟᱵᱚᱱ᱾ ᱮᱠᱷᱚᱱ ᱮᱠᱢᱟᱛᱨᱚ ᱫᱚ ᱞᱟᱹᱭ ᱠᱟᱫᱟ, ᱡᱩᱢᱤᱫ ᱪᱷᱟᱲᱟ ᱟᱵᱚ ᱫᱚ ᱫᱩᱱᱤᱭᱟᱹ ᱨᱮ ᱵᱟᱵᱚᱱ ᱛᱟᱲᱟᱢ ᱫᱟᱲᱮᱭᱟᱜᱼᱟ ᱟᱨ ᱵᱟᱵᱚᱱ ᱞᱟᱹᱲᱦᱟᱹᱭ ᱫᱟᱲᱮᱭᱟᱜᱼᱟ᱾ ᱟᱨ ᱱᱚᱜᱼᱚ ᱱᱟ ᱜᱮ ᱮᱠᱢᱟᱛᱨᱚ ᱞᱟᱹᱭ ᱦᱚᱴᱚ ᱠᱟᱫᱟᱭ, ᱢᱤᱫ ᱮᱠᱤ ᱜᱮ, ᱮᱠᱚᱛᱟᱭ ᱦᱩᱭᱩᱜ ᱠᱟᱱᱟ ᱢᱟᱨᱟᱝ ᱫᱟᱲᱮ, ᱡᱩᱢᱤᱫ ᱜᱮ ᱢᱟᱨᱟᱝ ᱫᱟᱲᱮ᱾ ᱟᱨ ᱢᱤᱫ ᱛᱮ ᱛᱟᱦᱮᱸ ᱜᱮ ᱡᱷᱚᱛᱚ ᱜᱮ ᱫᱩᱱᱤᱭᱟᱹ ᱨᱮ ᱡᱟᱦᱟᱸ ᱛᱤᱱᱟᱹᱜ ᱢᱮᱱᱟᱜ ᱠᱚ ᱵᱷᱟᱨᱚᱛ ᱨᱮ ᱥᱟᱱᱛᱟᱲ ᱫᱚ ᱟᱵᱚ ᱢᱤᱫ ᱛᱮ ᱛᱟᱦᱮᱱ ᱯᱮ, ᱱᱤᱭᱟᱹ ᱜᱮ ᱞᱟᱹᱭ ᱦᱚᱴᱚ ᱠᱟᱫᱟᱭ ᱮᱱᱟᱝ᱾ ᱟᱫᱚ ᱵᱮᱥᱤ ᱠᱟᱛᱷᱟ ᱫᱚ ᱵᱟᱹᱧ ᱞᱟᱹᱭᱫᱟ, ᱟᱢᱫᱟ ᱠᱷᱚᱡ ᱞᱟᱹᱭ ᱠᱮᱫᱟᱢ, ᱟᱹᱰᱤ ᱨᱚᱠᱚᱢ ᱦᱮᱱᱟᱜ ᱟᱱᱟᱝ ᱜᱚᱞᱯᱚ ᱫᱚ᱾ ᱩᱱᱤᱭᱟᱜ ᱠᱟᱛᱷᱟ ᱤᱧ ᱡᱟᱦᱟᱸᱭ ᱞᱟᱹᱭ ᱠᱟᱣᱫᱤᱧᱟ ᱥᱤᱧ ᱧᱤᱫᱟᱹ ᱞᱤᱧ ᱜᱚᱞᱯᱷᱚᱭᱟ, ᱞᱟᱹᱭ ᱟᱹᱞᱤᱧᱟ ᱪᱮᱫ ᱠᱚ ᱪᱤᱠᱟᱹ ᱠᱟᱫᱟ ᱵᱟᱝ ᱪᱤᱠᱟᱹ ᱠᱟᱫᱟ, ᱟᱫᱚ ᱚᱱᱟ ᱠᱚᱫᱚ ᱵᱟᱹᱧ ᱞᱟᱹᱭᱫᱟ, ᱥᱟᱱᱟᱢ ᱠᱚ ᱩᱱᱤᱭᱟᱜ ᱞᱟᱹᱭ ᱠᱟᱛᱮ ᱤᱧᱟᱹᱜ ᱡᱟᱸᱜᱟᱭ ᱯᱚᱨᱟᱭᱱᱤ ᱨᱮ ᱤᱧᱟᱹᱜ ᱜᱚᱰ ᱡᱚᱦᱟᱨ ᱮᱢ ᱠᱟᱛᱮ ᱤᱧ ᱦᱟᱛᱟᱣ ᱮᱫᱟ᱾ ᱡᱚᱦᱟᱨ᱾ আমাদের মধ্যে উপস্থিত আছেন এখন, তার স্মৃতিচারণ করবেন সংক্ষেপে ডাক্তার শিবশঙ্কর সরেন। ᱛᱮᱦᱮᱧ ᱢᱟᱨᱠᱮᱴ ᱠᱚᱞᱭᱟᱱ ᱥᱚᱢᱤᱛᱤ ᱡᱷᱟᱲᱜᱨᱟᱢ ᱟᱹᱫᱤᱵᱟᱹᱥᱤ ᱢᱟᱨᱠᱮᱴ ᱨᱮ ᱵᱚᱸᱜᱟ ᱛᱟᱞᱟ ᱟᱠᱟᱱ ᱢᱟᱱᱚᱛᱟᱱ ᱥᱚᱢᱟᱡᱽ ᱥᱩᱥᱟᱹᱨᱤᱭᱟᱹ, ᱥᱟᱶᱛᱟ ᱫᱚᱨᱚᱫᱤᱭᱟᱹ ᱱᱤᱛᱭᱟᱱᱚᱱᱫᱚ ᱦᱮᱢᱵᱨᱚᱢ ᱛᱮᱦᱮᱧ ᱩᱱᱩᱭᱦᱟᱹᱨ ᱠᱟᱱᱟ ᱵᱚᱱ᱾ ᱱᱚᱣᱟ ᱟᱠᱷᱲᱟ ᱨᱮ ᱥᱮᱴᱮᱨ ᱟᱠᱟᱱ ᱢᱟᱨᱟᱝ ᱠᱚᱫᱚ ᱤᱧᱟᱹᱜ ᱡᱚᱦᱟᱨ ᱟᱨ ᱦᱩᱰᱤᱧ ᱠᱚᱫᱚ ᱫᱩᱞᱟᱹᱲ ᱛᱷᱩᱢ ᱪᱟᱞ ᱠᱟᱛᱮ ᱵᱚᱸᱜᱟ ᱟᱠᱟᱱ ᱱᱤᱛᱭᱟᱱᱚᱱᱫᱚ ᱦᱮᱢᱵᱨᱚᱢ ᱱᱤᱭᱮ ᱵᱟᱨ ᱯᱮ ᱠᱟᱛᱷᱟᱧ ᱞᱟᱹᱭᱟ᱾ ᱱᱤᱭᱟᱹ ᱜᱟᱞᱢᱟᱨᱟᱣ ᱢᱟᱲᱟᱝ ᱨᱮ ᱢᱟᱱᱚᱛᱟᱱ ᱛᱚᱱ ᱠᱨᱤᱥᱱᱚ ᱵᱟᱹᱵᱩ ᱜᱟᱞᱢᱟᱨᱟᱣ ᱟᱠᱟᱫ ᱵᱚᱱᱟᱭ ᱟᱡᱟᱜ ᱡᱟᱱᱟᱢ ᱠᱷᱚᱱ ᱮᱦᱚᱵ ᱠᱟᱛᱮ ᱟᱡᱟᱜ ᱚᱞᱚᱜ ᱯᱟᱲᱦᱟᱣ ᱡᱤᱭᱚᱱ, ᱪᱟᱹᱠᱨᱤ ᱡᱤᱭᱚᱱ, ᱥᱚᱢᱟᱡᱽ ᱨᱮᱭᱟᱜ ᱡᱟᱦᱟᱸ ᱛᱤᱱᱟᱹᱜ ᱵᱷᱟᱹᱞᱟᱹᱭ ᱠᱟᱹᱢᱤ ᱟᱠᱟᱫ, ᱚᱱᱟ ᱠᱚ ᱠᱟᱛᱷᱟ ᱵᱚᱱ ᱟᱸᱡᱚᱢ ᱟᱠᱟᱫᱟ᱾ ᱤᱧ ᱫᱚ ᱚᱱᱟ ᱠᱚᱫᱚ ᱵᱟᱹᱧ ᱜᱟᱞᱢᱟᱨᱟᱣᱟ᱾ ᱤᱧ ᱫᱚᱧ ᱜᱟᱞᱢᱟᱨᱟᱣᱟ ᱢᱟᱱᱚᱛᱟᱱ ᱱᱤᱛᱭᱟᱱᱚᱱᱫᱚ ᱦᱮᱢᱵᱨᱚᱢ ᱥᱟᱶ ᱤᱧᱟᱹᱜ ᱢᱤᱫ ᱛᱮ ᱛᱟᱦᱮᱱ ᱚᱠᱛᱚ ᱨᱮᱱᱟᱜ ᱠᱟᱛᱷᱟ ᱟᱨ ᱢᱤᱫ ᱛᱮ ᱠᱟᱹᱢᱤ ᱨᱮᱱᱟᱜ ᱠᱟᱛᱷᱟ ᱠᱚ᱾ 2016 ᱥᱟᱞ ᱨᱮᱱᱟᱜ ᱱᱚᱵᱷᱮᱢᱵᱚᱨ ᱪᱟᱸᱫᱚ ᱤᱧ ᱡᱷᱟᱲᱜᱨᱟᱢ ᱨᱮ ᱯᱩᱭᱞᱩ ᱯᱳᱥᱴᱤᱝ ᱵᱮᱞᱯᱟᱦᱟᱲᱤ ᱨᱮ ᱦᱮᱡ ᱛᱟᱭᱱᱚᱢ ᱱᱚᱰᱮ ᱥᱤᱛᱟᱨᱟᱢ ᱢᱮᱱᱟᱭᱟ ᱟᱨ ᱱᱚᱰᱮ ᱫᱟᱫᱟ ᱢᱮᱱᱟᱭᱟ ᱡᱚᱜᱮᱥᱣᱚᱨ ᱫᱟ᱾ ᱱᱩᱠᱤᱱ ᱥᱟᱞᱟᱜ ᱩᱯᱨᱩᱢ ᱛᱟᱭᱱᱚᱢ ᱵᱟᱲᱟᱭ ᱧᱟᱢ ᱠᱤᱫᱟᱹᱧ ᱵᱟᱝᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱤᱱᱤᱡ ᱫᱤᱥᱚᱢ ᱯᱟᱨᱜᱟᱱᱟ ᱵᱟᱵᱟ ᱱᱤᱛᱭᱟᱱᱚᱱᱫᱚ ᱦᱮᱢᱵᱨᱚᱢᱟᱜ ᱚᱲᱟᱜ ᱱᱚᱰᱮ ᱥᱤᱞᱫᱟᱹ ᱨᱮ, ᱟᱨ ᱱᱚᱰᱮ ᱠᱟᱹᱞᱤᱫᱟᱜ ᱫᱚᱠᱟᱱ ᱨᱮ ᱢᱟᱡᱷᱮ ᱢᱚᱫᱽᱫᱷᱮ ᱦᱤᱡᱩᱜ ᱟᱭ, ᱩᱱᱤ ᱥᱟᱞᱟᱜ ᱧᱟᱯᱟᱢ ᱜᱟᱱᱚᱜᱼᱟ᱾ ᱤᱱᱟᱹ ᱢᱟᱲᱟᱝ 2013-14 ᱥᱟᱞ ᱥᱮᱱ ᱨᱮ ᱤᱧ ᱟᱵᱚ ᱟᱹᱫᱤᱵᱟᱹᱥᱤ ᱠᱚᱣᱟᱜ ᱡᱟᱦᱟᱸ ᱴᱨᱮᱰᱤᱥᱚᱱᱟᱞ ᱜᱚᱵᱷᱚᱨᱱᱮᱱᱥ ᱥᱤᱥᱴᱮᱢ ᱟᱨ ᱫᱷᱟᱹᱨᱛᱤ ᱡᱟᱠᱟᱛ ᱨᱮ ᱟᱹᱫᱤᱵᱟᱹᱥᱤ ᱠᱚᱣᱟᱜ ᱟᱹᱭᱫᱟᱹᱨ ᱩᱯᱨᱩᱢ ᱱᱤᱭᱮ ᱡᱟᱹᱛᱤ ᱥᱚᱝᱜᱷᱚ ᱨᱮ ᱢᱤᱫᱴᱟᱝ ᱞᱮᱠᱪᱟᱨ ᱞᱟᱜᱟᱫ ᱱᱮᱣᱛᱟᱧ ᱧᱟᱢ ᱞᱮᱫᱟ᱾ ᱟᱫᱚ ᱩᱱ ᱚᱠᱛᱚ ᱠᱷᱚᱱ ᱜᱮ ᱟᱹᱫᱤᱵᱟᱹᱥᱤ ᱠᱚᱣᱟᱜ ᱡᱟᱦᱟᱸ ᱛᱤᱱᱟᱹᱜ ᱞᱮᱠᱟᱱᱟᱜ ᱱᱚᱜᱼᱚ ᱱᱚᱝᱠᱟᱱᱟᱜ ᱥᱚᱢᱟᱡᱽ ᱥᱚᱝᱜᱚᱴᱷᱚᱱ, ᱥᱟᱢᱟᱡᱤᱠ ᱥᱚᱝᱜᱚᱴᱷᱚᱱ, ᱴᱨᱮᱰᱤᱥᱚᱱᱟᱞ ᱜᱚᱵᱷᱚᱨᱱᱮᱱᱥ ᱥᱮ ᱯᱚᱨᱚᱢᱯᱚᱨᱟ ᱟᱹᱭᱤᱱ ᱨᱮᱭᱟᱜ ᱟᱛᱮᱫ ᱡᱟᱦᱟᱸ ᱥᱚᱝᱜᱚᱴᱷᱚᱱ ᱠᱚᱠᱚ ᱠᱟᱹᱢᱤ ᱟᱠᱟᱫ, ᱩᱱᱠᱩ ᱨᱤᱱ ᱡᱟᱦᱟᱸᱭ ᱫᱤᱥᱚᱢ ᱯᱟᱨᱜᱟᱱᱟ ᱢᱮᱱᱟᱜ ᱠᱚᱣᱟ, ᱩᱱᱠᱩ ᱨᱤᱱ ᱡᱟᱦᱟᱸᱭ ᱫᱮᱥ ᱯᱟᱨᱜᱟᱱᱟ ᱢᱮᱱᱟᱜ ᱠᱚᱣᱟ, ᱩᱱᱠᱩᱣᱟᱜ ᱩᱭᱦᱟᱹᱨ ᱵᱷᱟᱵᱽᱱᱟ ᱪᱮᱛᱟᱱ ᱢᱤᱫᱴᱟᱝ ᱫᱩᱞᱟᱹᱲ, ᱢᱤᱫᱴᱟᱝ ᱫᱟᱭᱟ, ᱥᱟᱶ ᱥᱟᱶᱛᱮ ᱩᱱᱠᱩ ᱴᱷᱮᱱ ᱵᱟᱰᱟᱭ ᱨᱮᱭᱟᱜ ᱢᱤᱫᱴᱟᱝ ᱤᱪᱪᱷᱟᱹ ᱟᱹᱰᱤᱜᱟᱱ ᱛᱟᱦᱮᱸ ᱞᱮᱱᱟ᱾ ᱛᱚ ᱡᱚᱠᱷᱚᱱ ᱜᱮ ᱥᱤᱛᱟᱨᱟᱢ ᱢᱤᱫ ᱫᱤᱱᱮ ᱞᱟᱹᱭ ᱠᱮᱫᱟ ᱡᱮ ᱫᱤᱥᱚᱢ ᱯᱟᱨᱜᱟᱱᱟ ᱵᱟᱵᱟᱭ ᱦᱤᱡᱩᱜ ᱠᱟᱱᱟ, ᱟᱢ ᱱᱚᱰᱮ ᱦᱤᱡᱩᱜ ᱢᱮ, ᱠᱟᱹᱴᱤᱡ ᱤᱧ ᱩᱯᱨᱩᱢ ᱜᱚᱫ ᱠᱟᱢᱟ᱾ ᱟᱡᱟᱜ ᱫᱚᱠᱟᱱ ᱨᱮᱜᱮ ᱫᱩᱲᱩᱵ ᱠᱟᱛᱮ ᱩᱯᱨᱩᱢ ᱦᱩᱭ ᱞᱮᱱᱟ᱾ ᱩᱱ ᱚᱠᱛᱚ ᱜᱟᱞᱢᱟᱨᱟᱣ ᱛᱟᱞᱟᱨᱤᱧ ᱵᱩᱡᱽ ᱞᱮᱫᱟ, ᱢᱤᱫᱴᱟᱝ ᱥᱤᱠᱷᱱᱟᱹᱛᱟᱱ, ᱥᱮᱪᱮᱫᱟᱱ ᱦᱚᱲ ᱥᱚᱢᱟᱡᱽ ᱥᱟᱶᱛᱟ ᱨᱮ ᱟᱭᱢᱟ ᱜᱮ ᱢᱮᱱᱟᱜ ᱠᱚ ᱨᱮᱦᱚᱸ, ᱱᱚᱝᱠᱟᱱ ᱥᱟᱶᱛᱟ ᱫᱚᱨᱚᱫᱤᱭᱟᱹ, ᱥᱚᱢᱟᱡᱽ ᱞᱟᱹᱣᱲᱤᱭᱟᱹ ᱟᱫᱚ ᱵᱟᱹᱪᱩᱜ ᱠᱚᱣᱟ, ᱡᱟᱦᱟᱸᱭ ᱛᱟᱞᱟᱨᱮ ᱢᱤᱫᱴᱟᱝ ᱫᱤᱥᱟᱹ ᱦᱩᱫᱤᱥ, ᱯᱟᱨᱪᱷᱟ ᱯᱟᱨᱪᱷᱤ ᱢᱤᱫᱴᱟᱝ ᱫᱤᱥᱟᱹ ᱢᱮᱱᱟᱜᱼᱟ᱾ ᱥᱚᱢᱟᱡᱽ ᱪᱤᱠᱟᱹᱛᱮ ᱢᱟᱲᱟᱝᱚᱜᱼᱟ, ᱥᱚᱢᱟᱡᱽ ᱨᱤᱱ ᱦᱚᱲ ᱞᱟᱜᱟᱫ ᱵᱷᱟᱹᱞᱟᱹᱭ ᱨᱮᱭᱟᱜ ᱪᱤᱠᱟᱹᱛᱮ ᱠᱟᱹᱢᱤ ᱜᱟᱱᱚᱜᱼᱟ, ᱟᱨ ᱱᱤᱭᱟᱹ ᱚᱠᱛᱚ ᱨᱮ ᱟᱵᱚᱣᱟᱜ ᱥᱚᱢᱟᱡᱽ ᱪᱤᱠᱟᱹᱛᱮ ᱨᱩᱠᱷᱤᱭᱟᱹ ᱜᱟᱱᱚᱜᱼᱟ, ᱥᱚᱢᱟᱡᱽ ᱪᱮᱛᱟᱱ ᱨᱮ ᱡᱟᱦᱟᱸ ᱞᱮᱠᱟᱱᱟᱜ ᱱᱟᱱᱟ ᱦᱩᱱᱟᱹᱨ ᱱᱤᱛᱚᱜ ᱱᱤᱨᱜᱷᱤᱱ ᱱᱟᱦᱟᱪᱟᱨ ᱪᱟᱞᱟᱜ ᱠᱟᱱᱟ, ᱱᱚᱣᱟ ᱠᱷᱚᱱ ᱪᱤᱠᱟᱹᱛᱮ ᱴᱮᱠᱟᱣ ᱫᱟᱨᱟᱢ ᱜᱟᱱᱚᱜᱼᱟ, ᱱᱚᱝᱠᱟᱱᱟᱜ ᱜᱟᱞᱢᱟᱨᱟᱣ ᱛᱟᱞᱟᱛᱮ ᱵᱟᱰᱟᱭ ᱠᱟᱛᱮ ᱟᱡ ᱥᱟᱞᱟᱜ ᱩᱯᱨᱩᱢ ᱫᱚ ᱜᱟᱹᱦᱤᱨ ᱞᱮᱱᱟ᱾ ᱤᱱᱟᱹ ᱛᱟᱭᱚᱢ ᱜᱮ 2017 ᱥᱟᱞ ᱨᱮ ᱢᱤᱫᱴᱟᱝ ᱜᱷᱚᱴᱚᱱᱟ ᱡᱟᱦᱟᱸ ᱱᱚᱰᱮ ᱮᱠᱞᱚᱵᱽᱵᱚ ᱵᱤᱨᱫᱟᱹᱜᱟᱲ ᱨᱮ ᱦᱩᱭᱮᱱᱟ, ᱩᱱ ᱚᱠᱛᱚ ᱨᱮ ᱪᱤᱠᱟᱹᱛᱮ ᱱᱚᱣᱟ ᱨᱮᱱᱟᱜ ᱞᱟᱲᱟᱣᱱᱟ ᱜᱟᱱᱚᱜᱼᱟ, ᱪᱮᱫᱟᱜ ᱥᱮ ᱩᱱ ᱚᱠᱛᱚ ᱨᱮᱱᱟᱜ ᱡᱟᱦᱟᱸ ᱯᱚᱞᱤᱴᱤᱠᱮᱞ ᱥᱤᱱᱟᱨᱤᱭᱳ ᱥᱮ ᱨᱟᱡᱽᱱᱤᱛᱤᱠ ᱢᱤᱫᱴᱟᱝ ᱡᱟᱦᱟᱸ ᱚᱵᱚᱥᱛᱷᱟ ᱛᱟᱦᱮᱸ ᱞᱮᱱᱟ ᱟᱨ ᱟᱵᱚ ᱥᱚᱢᱟᱡᱽ ᱥᱚᱝᱜᱚᱴᱷᱚᱱ ᱠᱚ ᱥᱟᱞᱟᱜ ᱥᱚᱨᱠᱟᱨᱟᱜ ᱢᱤᱫᱴᱟᱝ ᱡᱟᱦᱟᱸ ᱥᱟᱹᱜᱟᱹᱭ ᱛᱟᱦᱮᱸ ᱞᱮᱱᱟ, ᱚᱱᱮ ᱚᱱᱠᱟᱱᱟᱜ ᱚᱠᱛᱚ ᱨᱮ ᱱᱚᱰᱮ ᱵᱟᱢᱫᱟ ᱥᱟᱨᱠᱟᱥ ᱢᱚᱭᱫᱟᱱ ᱨᱮ ᱢᱤᱫᱴᱟᱝ ᱥᱮᱬᱟ ᱨᱮᱞᱤ ᱥᱟᱯᱲᱟᱣ ᱞᱮᱱᱟ᱾ ᱚᱱᱟ ᱨᱮᱞᱤ ᱥᱟᱯᱲᱟᱣ ᱨᱮᱭᱟᱜ ᱚᱠᱛᱚ ᱨᱮᱜᱮ ᱫᱤᱥᱚᱢ ᱯᱟᱨᱜᱟᱱᱟ ᱵᱟᱵᱟᱭ ᱞᱟᱹᱭ ᱠᱮᱫᱟ, ᱢᱤᱫᱴᱟᱝ ᱢᱮᱢᱳᱨᱮᱱᱰᱟᱢ ᱪᱚᱨᱚᱠ ᱧᱚᱜ ᱚᱞ ᱢᱮ ᱰᱟᱠᱛᱟᱨ᱾ ᱟᱡᱟᱜ ᱠᱟᱛᱷᱟ, ᱤᱧᱟᱹᱜ ᱠᱟᱛᱷᱟ ᱜᱟᱵᱟᱱ ᱠᱟᱛᱮ ᱚᱸᱰᱮ ᱢᱮᱢᱳᱨᱮᱱᱰᱟᱢ ᱚᱞ ᱦᱩᱭ ᱞᱮᱱᱟ, ᱡᱟᱦᱟᱸ ᱫᱚ ᱰᱤᱮᱢ ᱴᱷᱮᱱ ᱮᱢ ᱦᱩᱭ ᱞᱮᱱᱟ᱾ ᱤᱱᱟᱹ ᱛᱟᱭᱚᱢ ᱠᱷᱚᱱᱟᱜ ᱜᱮ ᱟᱭᱢᱟ ᱜᱟᱱ ᱡᱚᱠᱷᱚᱡ ᱜᱮ, ᱡᱚᱠᱷᱚᱱ ᱜᱮ ᱫᱤᱞᱞᱤ ᱪᱤᱴᱷᱤ ᱠᱳᱞ ᱦᱩᱭᱩᱜᱼᱟ ᱯᱨᱮᱥᱤᱰᱮᱱᱴ ᱴᱷᱮᱱ, ᱡᱚᱠᱷᱚᱱ ᱥᱤᱮᱢ ᱴᱷᱮᱱ ᱠᱳᱞ ᱦᱩᱭᱩᱜᱼᱟ, ᱞᱟᱹᱭ ᱜᱚᱫᱟᱭ, ᱱᱚᱣᱟ ᱪᱤᱴᱷᱤ ᱴᱟᱭᱤᱯ ᱜᱚᱫ ᱛᱟᱞᱟᱝ ᱢᱮ, ᱱᱚᱣᱟ ᱪᱤᱴᱷᱤ ᱚᱞ ᱜᱚᱫ ᱢᱮ᱾ ᱱᱚᱜᱼᱚ ᱱᱚᱝᱠᱟᱱᱟᱜ ᱛᱟᱞᱟᱛᱮ ᱟᱡ ᱥᱟᱞᱟᱜ ᱥᱟᱹᱜᱟᱹᱭ ᱜᱟᱹᱦᱤᱨ ᱛᱟᱞᱟᱛᱮ ᱥᱚᱢᱟᱡᱽ ᱵᱷᱟᱹᱞᱟᱹᱭ ᱨᱮᱭᱟᱜ ᱡᱟᱦᱟᱸ ᱠᱟᱹᱢᱤ, ᱢᱤᱫ ᱦᱚᱲ ᱥᱮᱪᱮᱫ ᱢᱟᱲᱟᱝ ᱟᱠᱟᱱ, ᱥᱚᱢᱟᱡᱽ ᱨᱮᱱᱟᱜ ᱵᱷᱟᱹᱞᱟᱹᱭ ᱟᱠᱟᱱ ᱥᱟᱹᱜᱟᱹᱭ ᱜᱟᱹᱦᱤᱨ ᱨᱮᱱᱟᱜ ᱟᱨ ᱥᱟᱶ ᱥᱟᱶᱛᱮ ᱟᱡᱟᱜ ᱟᱹᱭᱩᱨ ᱫᱤᱥᱟᱹᱛᱮ ᱠᱟᱹᱢᱤ ᱨᱮᱱᱟᱜ ᱢᱤᱫᱴᱟᱝ ᱤᱪᱪᱷᱟᱹ ᱦᱚᱸ ᱡᱟᱜᱟᱣ ᱮᱱᱟ ᱢᱚᱱᱮᱨᱮ, ᱡᱟᱦᱟᱸ ᱛᱟᱞᱟᱛᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱪᱤᱠᱟᱹᱛᱮ ᱯᱟᱥᱱᱟᱣ ᱜᱟᱱᱚᱜᱼᱟ, ᱮᱴᱟᱜ ᱡᱮᱞᱟ ᱨᱮ ᱪᱤᱠᱟᱹᱛᱮ ᱥᱟᱱᱟᱢ ᱯᱟᱠᱟᱲ ᱨᱮ ᱯᱟᱨᱜᱟᱱᱟ ᱠᱚ ᱢᱤᱫ ᱠᱟᱛᱮ ᱠᱟᱹᱢᱤ ᱨᱤᱠᱟᱹ ᱜᱟᱱᱚᱜᱼᱟ, ᱱᱚᱝᱠᱟᱱᱟᱜ ᱠᱟᱹᱢᱤ ᱦᱚᱨᱟ ᱮᱦᱚᱵ ᱠᱟᱛᱮ ᱵᱟᱹᱭ ᱵᱟᱹᱭᱛᱮ ᱟᱭᱢᱟ ᱥᱟᱺᱜᱤᱧ ᱞᱟᱦᱟ ᱦᱩᱭᱮᱱᱟ᱾ ᱱᱚᱝᱠᱟᱱᱟᱜ ᱢᱤᱫᱴᱟᱝ ᱢᱟᱹᱱᱢᱤ ᱥᱟᱶ ᱩᱯᱨᱩᱢ ᱟᱨ ᱦᱟᱯᱮᱱ ᱫᱤᱱ ᱨᱮᱱᱟᱜ ᱠᱟᱹᱢᱤ ᱦᱚᱨᱟ ᱫᱤᱥᱟᱹ ᱩᱫᱩᱜ ᱠᱷᱟᱹᱛᱤᱨ